ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱥᱟᱞᱟᱜ ᱛᱮ ᱱᱚᱣᱟ ᱵᱷᱤᱰᱤᱭᱳᱧ ᱟᱹᱜᱩ ᱠᱟᱜᱼᱟ᱾ ᱫᱩᱠ ᱫᱚ ᱱᱚᱣᱟ ᱠᱷᱟᱹᱛᱤᱨ, ᱢᱟᱱᱮ ᱢᱤᱫᱴᱟᱝ ᱵᱷᱟᱭᱨᱟᱞ ᱵᱷᱤᱰᱤᱭᱳᱧ ᱟᱹᱜᱩ ᱠᱟᱜᱼᱟ᱾ ᱚᱱᱟ ᱵᱷᱟᱭᱨᱟᱞ ᱵᱷᱤᱰᱤᱭᱳ ᱨᱮ ᱫᱤᱠᱩ ᱠᱚᱲᱟ ᱢᱤᱫᱴᱟᱝ, ᱥᱟᱱᱛᱟᱲ ᱠᱩᱲᱤ ᱢᱤᱫᱴᱟᱝ ᱟᱹᱰᱤ ᱡᱳᱨ ᱠᱤᱱ ᱫᱩᱞᱟᱹᱲ ᱠᱟᱜᱼᱟ᱾ ᱫᱩᱞᱟᱹᱲ ᱛᱟᱭᱚᱢ ᱵᱤᱪᱟᱹᱨ ᱟᱪᱟᱨ ᱦᱩᱭ ᱟᱠᱟᱱᱟ, ᱟᱺᱜᱤᱨᱚᱜ ᱠᱟᱱ ᱛᱟᱦᱮᱸᱫ ᱠᱤᱱ᱾ ᱵᱤᱪᱟᱹᱨ ᱨᱮ ᱟᱹᱠᱤᱱ ᱜᱮᱠᱤᱱ ᱡᱤᱛᱠᱟᱹᱨ ᱮᱱᱟ᱾ ᱟᱨ ᱱᱟᱰᱮ ᱡᱟᱦᱟᱸ ᱵᱤᱪᱟᱹᱨ ᱦᱩᱭᱩᱜ ᱠᱟᱱ ᱛᱟᱦᱮᱸᱫᱼᱟ, ᱢᱚᱬᱮ ᱢᱟᱯᱟᱧᱡᱤ ᱫᱩᱲᱩᱵ ᱠᱟᱛᱮᱫ ᱢᱟᱹᱡᱷᱤ ᱯᱟᱨᱜᱟᱱᱟ ᱠᱚ, ᱩᱱᱠᱩᱣᱟᱜ ᱠᱟᱛᱷᱟ ᱨᱮᱱᱟᱜ ᱵᱷᱮᱞᱩ ᱵᱟᱝ ᱛᱟᱦᱮᱸ ᱞᱮᱱᱟ᱾ ᱨᱤᱭᱮᱞᱤᱴᱤ ᱜᱷᱚᱴᱚᱱᱟᱧ ᱞᱟᱹᱭᱟᱯᱮ ᱠᱟᱱ ᱛᱟᱵᱚᱱᱟ, ᱪᱮᱫ ᱦᱩᱭᱩᱜ ᱠᱟᱱᱟ ᱱᱮᱛᱟᱨ ᱱᱟᱦᱟᱜ ᱡᱩᱜᱽ ᱨᱮᱱᱟᱜ ᱥᱤᱪᱩᱭᱮᱥᱚᱱ ᱪᱮᱫ ᱦᱩᱭᱩᱜ ᱠᱟᱱᱟ, ᱚᱱᱟᱧ ᱞᱟᱹᱭᱟᱯᱮ ᱠᱟᱱ ᱛᱟᱵᱚᱱᱟ᱾ ᱟᱪᱪᱷᱟ, ᱢᱟᱹᱡᱷᱤ ᱯᱟᱨᱜᱟᱱᱟ ᱢᱚᱦᱚᱞ ᱚᱸᱰᱮ ᱡᱟᱦᱟᱸᱭ ᱜᱮ ᱦᱟᱸᱜ ᱠᱚ ᱛᱟᱦᱮᱸ ᱞᱮᱱᱟ, ᱩᱱᱠᱩ ᱦᱟᱸᱜ ᱠᱚ ᱵᱤᱪᱟᱹᱨ ᱠᱟᱜᱼᱟ, ᱵᱟᱝᱟ ᱪᱷᱟᱯᱟᱰ ᱦᱤᱡᱩᱜ ᱵᱤᱱ, ᱟᱹᱵᱤᱱ ᱫᱚ ᱵᱟᱞᱮ ᱢᱤᱫ ᱴᱷᱮᱡ ᱦᱚᱪᱚ ᱟᱹᱵᱤᱱᱟ᱾ ᱠᱚᱲᱟ ᱠᱩᱲᱤ ᱩᱱᱠᱤᱱ ᱦᱟᱸᱜ ᱠᱤᱱ ᱞᱟᱹᱭᱟ, ᱟᱹᱞᱤᱧ ᱫᱚ ᱟᱹᱞᱤᱧ ᱞᱤᱧ ᱢᱤᱫ ᱴᱷᱮᱱᱚᱜ ᱜᱮᱭᱟ᱾ ᱡᱩᱫᱤ ᱵᱟᱯᱮ ᱢᱤᱫ ᱴᱷᱮᱱ ᱦᱚᱪᱚ ᱟᱹᱞᱤᱧᱟ, ᱛᱚᱵᱮ ᱟᱹᱞᱤᱧ ᱞᱤᱧ ᱜᱩᱡᱩᱜᱼᱟ᱾ ᱡᱟᱦᱟᱱᱟᱜ ᱜᱮ ᱢᱤᱫᱴᱟᱝ ᱩᱱᱠᱤᱱ ᱦᱟᱸᱜ ᱠᱟᱛᱷᱟ ᱠᱤᱱ ᱞᱟᱹᱭᱟ ᱚᱱᱠᱟᱱᱟᱜ, ᱜᱩᱡᱩᱜ ᱟᱹᱞᱤᱧ, ᱟᱨ ᱵᱟᱝᱠᱷᱟᱱ ᱫᱚ ᱟᱹᱞᱤᱧ ᱞᱤᱧ ᱠᱮᱥᱟ, ᱠᱤ ᱱᱚᱜᱼᱚ ᱱᱚᱝᱠᱟ ᱡᱟᱦᱟᱱᱟᱜ᱾ ᱡᱩᱫᱤ ᱠᱤᱱ ᱠᱮᱥᱟ, ᱡᱩᱫᱤ ᱠᱚᱲᱟ ᱠᱩᱲᱤ ᱨᱟᱹᱡᱤ ᱢᱮᱱᱟᱜ ᱠᱤᱱᱟ, ᱚᱸᱰᱮ ᱫᱚ ᱯᱩᱞᱤᱥ ᱫᱚ ᱟᱠᱚ ᱥᱟᱯᱳᱨᱴᱚᱜᱼᱟᱭ᱾ ᱟᱪᱪᱷᱟ, ᱡᱩᱫᱤ ᱜᱩᱡᱩᱜ ᱠᱟᱛᱷᱟ ᱠᱤᱱ ᱞᱟᱹᱭᱮᱜᱼᱟ ᱥᱟᱹᱨᱤ ᱜᱮ, ᱥᱤᱨᱤᱭᱟᱥ ᱯᱮᱥᱮᱱᱴ ᱠᱟᱱᱟ ᱠᱤᱱ ᱡᱩᱫᱤ, ᱛᱚᱵᱮ ᱫᱚ ᱦᱟᱸᱜ ᱠᱤᱱ ᱜᱚᱡ ᱩᱛᱟᱹᱨᱚᱜᱼᱟ᱾ ᱯᱮᱥᱮᱱᱴ ᱫᱚ ᱵᱟᱝᱟ, ᱞᱚᱵᱷᱚᱨ᱾ ᱡᱩᱫᱤ ᱥᱤᱨᱤᱭᱟᱥ ᱞᱚᱵᱷᱚᱨ ᱠᱟᱱᱟ ᱠᱤᱱ, ᱛᱚᱵᱮ ᱠᱤᱱ ᱜᱚᱡ ᱩᱛᱟᱹᱨᱚᱜᱼᱟ᱾ ᱩᱱ ᱡᱚᱠᱷᱟᱜ ᱜᱚᱡ ᱮᱱ ᱛᱟᱭᱚᱢ, ᱩᱱ ᱡᱚᱠᱷᱟᱜ ᱵᱚᱱ ᱵᱷᱟᱹᱵᱤᱭᱟ, "ᱪᱮᱫᱟᱜ ᱵᱚᱱ ᱢᱟᱱᱟ ᱠᱮᱫ ᱠᱤᱱᱟ, ᱠᱚᱢ ᱥᱮ ᱠᱚᱢ ᱵᱟᱧᱪᱟᱣ ᱠᱤᱱ ᱛᱟᱦᱮᱸ ᱠᱚᱜᱼᱟ, ᱢᱟᱱᱟ ᱠᱮᱫ ᱠᱤᱱᱟ ᱵᱚᱱ, ᱟᱹᱰᱤ ᱢᱟᱨᱟᱝ ᱵᱚᱱ ᱵᱷᱩᱞ ᱠᱮᱫᱼᱟ᱾" ᱩᱱ ᱡᱚᱠᱷᱟᱜ ᱵᱚᱱ ᱯᱚᱥᱪᱟᱛᱟᱯᱚᱜᱼᱟ, ᱩᱱᱠᱤᱱ ᱢᱟᱱᱟ ᱠᱟᱛᱮ ᱡᱩᱫᱤ ᱩᱱᱠᱤᱱ ᱠᱤᱱ ᱜᱩᱡᱩᱜ ᱠᱷᱟᱱ᱾ ᱚᱱᱟ ᱠᱚ ᱩᱭᱦᱟᱹᱨ ᱟᱹᱪᱩᱨ ᱠᱟᱛᱮ ᱢᱟᱹᱡᱷᱤ ᱯᱟᱨᱜᱟᱱᱟ ᱱᱚᱝᱠᱟ ᱦᱚᱸᱠᱚ ᱵᱷᱟᱹᱵᱤᱭᱟ, "ᱦᱮᱸ, ᱪᱷᱟᱲᱚ, ᱵᱟᱹᱠᱤᱱ ᱨᱮᱵᱮᱱ ᱠᱟᱱᱟ ᱩᱱᱟᱹᱜ ᱞᱟᱹᱭ ᱯᱚᱨᱮ ᱡᱚᱠᱷᱚᱱ, ᱪᱷᱟᱲᱚ, ᱡᱟᱦᱟᱱᱟᱜ ᱜᱮ ᱟᱹᱠᱤᱱ ᱠᱤᱱ ᱪᱤᱠᱟᱹᱭᱟ, ᱡᱟᱦᱟᱸ ᱠᱤᱱ ᱪᱤᱠᱟᱹ ᱦᱚᱪᱚᱱᱟᱜ᱾" ᱱᱚᱜᱼᱚᱭ ᱱᱚᱝᱠᱟ ᱦᱩᱭ ᱠᱟᱱᱟ᱾ ᱢᱩᱪᱟᱹᱫ ᱨᱮᱫᱚ ᱟᱫᱚ ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱟᱝ ᱜᱮ ᱚᱱᱟ ᱠᱟᱛᱷᱟ ᱞᱟᱹᱭᱟᱭ, ᱟᱨ ᱚᱱᱟ ᱠᱟᱛᱷᱟ ᱫᱚ ᱦᱩᱭᱩᱜ ᱠᱟᱱᱟ, "ᱮᱥᱴᱤ ᱠᱷᱚᱱᱤᱧ ᱚᱰᱚᱠ ᱢᱮᱭᱟ, ᱱᱩᱠᱤᱱ ᱫᱚ ᱡᱟᱦᱟᱸ ᱮᱥᱴᱤ ᱦᱮᱱᱟᱜᱼᱟ, ᱟᱨ ᱱᱩᱠᱤᱱ ᱫᱚ ᱟᱵᱚ ᱥᱟᱶᱛᱟ ᱠᱷᱚᱱ ᱩᱱᱠᱤᱱ ᱫᱚ ᱵᱟᱫ ᱜᱤᱰᱤ ᱦᱩᱭᱩᱜᱼᱟ, ᱩᱱᱠᱤᱱ ᱫᱚ ᱟᱫᱚ ᱪᱷᱟᱹᱛᱤᱠ ᱞᱮᱠᱟ ᱛᱮᱠᱤᱱ ᱵᱟᱧᱪᱟᱜᱼᱟ, ᱥᱟᱶᱛᱟ ᱵᱷᱤᱛᱤᱨ ᱨᱮᱫᱚ ᱵᱟᱹᱠᱤᱱ᱾" ᱱᱮᱜᱼᱮ ᱱᱤᱭᱟᱹ ᱠᱟᱛᱷᱟ ᱜᱮ ᱜᱚᱴᱟ ᱜᱮ ᱦᱟᱸᱜ, ᱡᱟᱦᱟᱸᱭ ᱵᱷᱩᱞ ᱮᱜᱼᱟᱭ ᱤᱱᱟᱹ ᱠᱟᱛᱷᱟ ᱜᱮᱵᱚᱱ ᱞᱟᱹᱭᱟ, ᱮᱥᱴᱤ ᱠᱷᱚᱱ ᱚᱰᱚᱠ ᱦᱩᱭᱩᱜᱼᱟ, ᱥᱟᱶᱛᱟ ᱠᱷᱚᱱ ᱵᱟᱦᱨᱮ ᱦᱩᱭᱩᱜᱼᱟ, ᱱᱤᱭᱟᱹ ᱠᱟᱛᱷᱟ ᱜᱮ᱾ ᱟᱪᱪᱷᱟ, ᱤᱱᱟᱹ ᱯᱚᱨᱮ ᱦᱚᱸ ᱩᱱᱠᱩ ᱵᱮᱥ ᱛᱮᱜᱮ ᱦᱟᱸᱜ ᱠᱚ ᱛᱟᱦᱮᱱᱟ, ᱡᱟᱶᱟᱭᱮᱱᱟᱭ ᱵᱮᱥ ᱨᱮ, ᱩᱱᱤ ᱪᱷᱟᱹᱛᱤᱠ ᱚᱲᱟᱜ ᱨᱮ ᱡᱟᱶᱟᱭᱮᱱᱟᱭ, ᱩᱱᱤ ᱵᱮᱥ ᱨᱮᱜᱮ ᱛᱟᱦᱮᱱᱟᱭ᱾ ᱡᱩᱫᱤ ᱦᱟᱸᱜ ᱫᱩᱠ ᱜᱮ ᱵᱟᱝ ᱦᱮᱡ ᱟᱫᱮᱭᱟ, ᱠᱚᱲᱟ ᱡᱩᱫᱤ ᱴᱷᱤᱠᱟᱭ, ᱛᱚᱵᱮ ᱥᱟᱨᱟ ᱡᱤᱵᱚᱱ ᱨᱟᱹᱥᱠᱟᱹ ᱨᱮᱜᱮ ᱛᱟᱦᱮᱱᱟ, ᱮᱴᱠᱮᱴᱚᱬᱮ ᱵᱟᱭ ᱦᱩᱭᱩᱜᱼᱟ᱾ ᱡᱩᱫᱤ ᱮᱴᱠᱮᱴᱚᱬᱮ ᱛᱟᱞᱟᱨᱮ ᱵᱩᱡᱷᱟᱹᱣ ᱠᱮᱜᱼᱟᱭ, ᱫᱩᱠ ᱜᱮ ᱵᱩᱡᱷᱟᱹᱣ ᱠᱮᱜᱼᱟᱭ, ᱩᱱ ᱡᱚᱠᱷᱟ ᱡᱚᱠᱷᱚᱱ ᱟᱵᱚᱨᱮᱱ ᱦᱚᱲᱮ ᱞᱟᱹᱭ ᱟᱠᱚᱣᱟᱭ, ᱩᱱ ᱡᱚᱠᱷᱟ ᱢᱟ ᱦᱟᱸᱜ ᱵᱟᱠᱚ ᱟᱸᱡᱚᱢᱟ, ᱪᱮᱫᱟᱜ ᱥᱮ ᱱᱩᱠᱩ ᱢᱟ ᱦᱟᱸᱜ ᱵᱤᱪᱟᱹᱨ ᱠᱟᱛᱮᱫ ᱠᱚ ᱦᱟᱨᱟ ᱟᱠᱟᱱᱟ, ᱵᱟᱠᱚ ᱟᱸᱡᱚᱢᱟ᱾ ᱛᱚᱵᱮ ᱤᱱᱟᱹ ᱚᱠᱛᱚ ᱨᱮ ᱟᱭᱳ ᱵᱟᱵᱟ ᱡᱩᱫᱤ ᱤᱱᱠᱟᱹ ᱩᱭᱤᱠ ᱧᱚᱜ ᱠᱤᱱ ᱛᱟᱦᱮᱱᱟ, ᱩᱭᱤᱠ ᱢᱮᱱᱫᱚ ᱟᱹᱠᱤᱱᱟᱜ ᱥᱚᱯᱷᱴ ᱡᱩᱫᱤ ᱛᱟᱦᱮᱱ ᱛᱟᱹᱠᱤᱱᱟ ᱱᱚᱜᱼᱚᱭ ᱱᱚᱣᱟ ᱟᱹᱠᱤᱱᱟᱜ ᱦᱨᱤᱫᱚᱭ, ᱛᱚᱵᱮ ᱫᱚ ᱩᱱᱠᱤᱱ ᱫᱚ ᱦᱟᱸᱜ ᱠᱤᱱ ᱟᱯᱱᱟᱨ ᱨᱩᱣᱟᱹᱲ ᱠᱤᱱᱟ ᱠᱤᱱ, ᱟᱡ ᱨᱮᱱ ᱦᱚᱯᱚᱱ ᱮᱨᱟ ᱟᱨ ᱩᱱᱠᱤᱱ ᱡᱟᱶᱟᱭ ᱜᱚᱢᱠᱮ᱾ ᱪᱮᱫᱟᱜ ᱥᱮ ᱦᱚᱸ ᱟᱹᱞᱤᱧᱤᱡ ᱦᱚᱯᱚᱱ ᱮᱨᱟ ᱠᱟᱱᱟᱭ, ᱵᱷᱩᱞ ᱞᱮᱫᱟᱭ, ᱡᱟᱦᱟᱸ ᱠᱟᱱ ᱜᱮ, 5-10 ᱵᱚᱪᱷᱚᱨ ᱦᱩᱭᱱᱟ, ᱦᱚᱸ ᱟᱯᱱᱟᱨ ᱨᱩᱣᱟᱹᱲ ᱦᱩᱭᱩᱜᱼᱟ, ᱚᱱᱮ ᱚᱱᱠᱟ ᱥᱤᱪᱩᱭᱮᱥᱚᱱ ᱦᱩᱭᱩᱜᱼᱟ᱾ ᱟᱫᱚ ᱟᱯᱱᱟᱨ ᱨᱩᱣᱟᱹᱲ ᱞᱮᱠᱷᱟᱱ ᱜᱮ ᱟᱫᱚ ᱚᱱᱟ ᱫᱩᱠ ᱫᱚ ᱵᱟᱠᱚ ᱵᱩᱡᱷᱟᱹᱣᱟ ᱩᱱᱠᱩ ᱠᱩᱲᱤ ᱜᱤᱫᱽᱨᱟᱹ ᱫᱚ᱾ ᱵᱟᱝ ᱟᱯᱱᱟᱨ ᱨᱩᱣᱟᱹᱲ ᱞᱮᱠᱷᱟᱱ ᱱᱟᱥᱮᱱᱟᱜ ᱠᱚ ᱵᱷᱟᱹᱵᱤᱭᱟ, "ᱦᱮᱸ, ᱟᱹᱰᱤ ᱢᱟᱨᱟᱝ ᱤᱧ ᱵᱷᱩᱞ ᱠᱟᱜ", ᱯᱚᱥᱪᱟᱛᱟᱯᱚᱜᱼᱟ ᱠᱚ᱾ ᱮᱱᱛᱮ ᱨᱮᱦᱚᱸ ᱟᱹᱰᱤᱜᱟᱱ ᱦᱚᱲ ᱫᱚᱠᱚ ᱯᱚᱥᱪᱟᱛᱟᱯᱚᱜ ᱠᱟᱱᱟ, ᱟᱹᱰᱤᱜᱟᱱ ᱦᱚᱲ ᱫᱚ ᱵᱟᱝᱟ᱾ ᱢᱮᱱᱠᱷᱟᱱ ᱥᱚᱢᱚᱥᱥᱟ ᱫᱚ ᱱᱚᱰᱮ ᱫᱚ ᱵᱟᱭ ᱥᱚᱢᱟᱫᱷᱟᱱᱚᱜ ᱠᱟᱱᱟ᱾ ᱥᱚᱢᱚᱥᱥᱟ ᱫᱚ ᱱᱚᱰᱮ ᱫᱚ ᱵᱟᱭ ᱥᱚᱢᱟᱫᱷᱟᱱᱚᱜ ᱠᱟᱱᱟ᱾ ᱥᱚᱢᱚᱥᱥᱟ ᱫᱚ ᱡᱟᱦᱟᱸ ᱛᱤᱱ ᱚᱠᱛᱚ ᱟᱵᱚ ᱜᱤᱫᱽᱨᱟᱹ ᱚᱞᱚᱜ ᱵᱚᱱ ᱵᱷᱮᱡᱟᱭᱮᱫ ᱠᱚᱣᱟ, ᱚᱞ ᱯᱟᱲᱦᱟᱣ ᱵᱚᱱ ᱵᱷᱮᱡᱟᱭᱮᱫ ᱠᱚᱣᱟ, "ᱵᱤᱴᱤ ᱪᱟᱞᱟᱜ ᱢᱮ, ᱵᱮᱴᱟ ᱪᱟᱞᱟᱜ ᱢᱮ, ᱚᱞ ᱯᱟᱲᱦᱟᱣ, ᱚᱞᱚᱜ ᱢᱮ, ᱦᱤᱱᱫᱤ ᱛᱮ, ᱤᱝᱞᱤᱥ ᱛᱮ, ᱩᱲᱤᱭᱟᱹ ᱛᱮ, ᱵᱟᱝᱞᱟ ᱛᱮ", ᱱᱚᱜᱼᱚᱭ ᱵᱚᱱ ᱢᱮᱛᱟ ᱠᱚ ᱠᱟᱱ ᱫᱚ, ᱥᱟᱱᱛᱟᱲ ᱛᱮᱦᱚᱸ ᱠᱚ ᱚᱞᱚᱜ ᱠᱟᱱ ᱜᱮᱭᱟ, ᱡᱟᱦᱟᱸ ᱜᱚᱫ ᱟᱠᱟᱱ ᱜᱮ᱾ ᱢᱮᱱᱠᱷᱟᱱ ᱩᱲᱤᱭᱟᱹ ᱟᱨ ᱵᱟᱝ ᱦᱤᱱᱫᱤ ᱟᱨ ᱵᱟᱝ ᱵᱟᱝᱞᱟ, ᱮᱴᱟᱜ ᱠᱞᱟᱥᱢᱮᱴ ᱦᱚᱸ ᱟᱠᱚᱨᱮᱱ ᱦᱮᱱᱟᱜ ᱠᱚᱣᱟ ᱜᱟᱛᱮ, ᱩᱱᱠᱩ ᱵᱷᱤᱛᱤᱨ ᱨᱮ ᱡᱚᱠᱷᱚᱱ ᱦᱟᱸᱜ ᱠᱩᱲᱤ ᱜᱤᱫᱽᱨᱟᱹ ᱦᱚᱸᱭ ᱡᱩᱣᱟᱹᱱᱚᱜ ᱠᱟᱱᱟᱭ, ᱠᱚᱲᱟ ᱜᱤᱫᱽᱨᱟᱹ ᱦᱚᱸᱭ ᱡᱩᱣᱟᱹᱱᱚᱜ ᱠᱟᱱᱟᱭ, ᱵᱟᱹᱭ ᱵᱟᱹᱭ ᱛᱮ ᱟᱠᱚ ᱵᱷᱤᱛᱤᱨ ᱨᱮ ᱫᱩᱞᱟᱹᱲ ᱦᱚᱸ ᱦᱩᱭᱩᱜ ᱠᱟᱱᱟ᱾ ᱢᱟᱱᱮ ᱱᱚᱜᱼᱚᱭ ᱠᱚᱞᱮᱡᱽ ᱴᱟᱭᱤᱢ ᱠᱚᱨᱮ ᱦᱚᱸ ᱫᱩᱞᱟᱹᱲ ᱦᱩᱭᱩᱜ ᱠᱟᱱᱟ᱾ ᱠᱚᱞᱮᱡᱽ ᱵᱮᱲᱟ ᱨᱮᱱᱟᱜ ᱥᱤᱪᱩᱭᱮᱥᱚᱱ ᱚᱠᱟ ᱞᱮᱠᱟᱧ ᱞᱟᱹᱭᱟ, ᱢᱤᱫᱴᱟᱝ ᱵᱮᱪ ᱨᱮᱵᱤᱱ ᱫᱩᱲᱩᱵ ᱟᱠᱟᱱᱟ ᱠᱚᱲᱟ ᱠᱩᱲᱤ, ᱱᱩᱭ ᱫᱚ ᱪᱷᱟᱹᱛᱤᱠᱮ ᱦᱩᱭ ᱦᱚᱪᱚᱱᱚᱜ, ᱱᱩᱭ ᱫᱚ ᱥᱟᱱᱛᱟᱲᱮ ᱦᱩᱭ ᱦᱚᱪᱚᱱᱚᱜ, ᱟᱹᱵᱤᱱ ᱵᱷᱤᱛᱤᱨ ᱨᱮ ᱚᱱᱮ ᱡᱮ ᱠᱷᱟᱛᱟ ᱯᱚᱛᱚᱨ ᱮᱯᱮᱢ ᱠᱚ, ᱵᱩᱦᱤ ᱮᱯᱮᱢ ᱠᱚ, ᱱᱳᱴᱥ ᱮᱢ ᱠᱚ, ᱠᱤ ᱢᱤᱫ ᱫᱤᱱ 10 ᱴᱟᱠᱟ ᱥᱚᱨᱴᱮᱡᱽ ᱮᱱᱟ, 10 ᱴᱟᱠᱟᱭ ᱮᱢᱟᱢᱟᱭ, ᱚᱱᱮ ᱡᱮ ᱮᱯᱮᱢ ᱠᱚ ᱦᱩᱭᱩᱜ ᱫᱚ ᱠᱟᱹᱴᱤᱡ ᱠᱟᱹᱴᱤᱡ, ᱤᱱᱟᱹ ᱠᱚᱨᱮ ᱜᱮ ᱢᱤᱫᱴᱟᱝ ᱦᱚᱲᱮ ᱵᱷᱟᱹᱵᱤᱭᱟ ᱱᱩᱭ ᱫᱚ ᱟᱹᱰᱤ ᱪᱚᱨᱚᱠ ᱦᱚᱲ ᱠᱟᱱᱟᱭ, ᱟᱹᱰᱤ ᱵᱷᱟᱹᱜᱤ ᱦᱚᱲ ᱠᱟᱱᱟᱭ, ᱠᱩᱲᱤ ᱦᱩᱭᱮᱱ ᱠᱚᱲᱟ ᱦᱩᱭᱮᱱ, ᱟᱫᱚ ᱟᱹᱠᱤᱱ ᱵᱷᱤᱛᱤᱨ ᱨᱮ ᱢᱤᱫᱴᱟᱝ ᱥᱟᱹᱜᱟᱹᱭ ᱡᱚᱲᱟᱜᱼᱟ᱾ ᱟᱨ ᱚᱱᱟ ᱥᱟᱹᱜᱟᱹᱭ ᱨᱮᱱᱟᱜ ᱧᱩᱛᱩᱢ ᱫᱚ ᱦᱩᱭᱩᱜ ᱠᱟᱱᱟ ᱫᱩᱞᱟᱹᱲ ᱥᱟᱹᱜᱟᱹᱭ᱾ ᱟᱫᱚ ᱤᱱ ᱦᱤᱞᱳᱜ ᱠᱷᱚᱱ ᱜᱮ ᱢᱟᱭᱤᱱᱰ ᱨᱮ ᱯᱷᱤᱠᱥ ᱠᱮᱜᱼᱟ, ᱤᱧ ᱫᱚ ᱱᱩᱭ ᱴᱷᱮᱡ ᱜᱤᱧ ᱡᱟᱶᱟᱭᱚᱜᱼᱟ, ᱢᱮᱱᱫᱚᱧ ᱡᱟᱶᱟᱭᱚᱜᱼᱟ᱾ ᱩᱱᱤ ᱦᱚᱲ ᱫᱚ ᱡᱮᱛᱮᱢ ᱵᱤᱪᱟᱹᱨᱟᱭ ᱨᱮᱦᱚᱸ ᱩᱱᱤ ᱫᱚ ᱵᱟᱭ ᱵᱩᱡᱷᱟᱹᱜ ᱜᱮᱭᱟ, ᱵᱟᱭ ᱵᱩᱡᱷᱟᱹᱜ ᱜᱮᱭᱟ᱾ ᱵᱷᱩᱞ ᱢᱟ ᱚᱱᱮ ᱯᱩᱭᱞᱩ ᱠᱷᱚᱱ ᱜᱮ ᱵᱷᱩᱞ ᱟᱠᱟᱱ ᱫᱚ᱾ ᱚᱱᱟ ᱠᱷᱟᱹᱛᱤᱨ ᱤᱧᱟᱹᱜ ᱩᱭᱦᱟᱹᱨ ᱛᱮ ᱛᱤᱱᱟᱹᱜ ᱵᱷᱩᱞᱩᱜ ᱠᱟᱱᱟ, ᱛᱤᱱᱟᱹᱜ ᱴᱷᱤᱠᱚᱜ ᱠᱟᱱᱟ ᱦᱟᱸᱜ ᱵᱟᱹᱧ ᱴᱷᱤᱠᱟᱹ ᱫᱟᱲᱮᱭᱟᱜ ᱠᱟᱱᱟ, ᱮᱱᱛᱮ ᱨᱮᱦᱚᱸ ᱴᱷᱤᱠ ᱫᱷᱟᱨᱟ ᱱᱟᱥᱮ ᱱᱟᱥᱮᱧ ᱵᱩᱡᱷᱟᱹᱣᱮᱫᱼᱟ, ᱮᱱᱛᱮ ᱨᱮᱦᱚᱸ ᱠᱚᱢᱮᱱᱴ ᱠᱟᱛᱮᱫ ᱵᱟᱲᱟᱭ ᱦᱚᱪᱚᱧ ᱯᱮ᱾ ᱤᱧᱟᱹᱜ ᱩᱭᱦᱟᱹᱨ ᱛᱮ ᱱᱚᱜᱼᱚᱭ ᱡᱮ ᱜᱤᱫᱽᱨᱟᱹ ᱠᱚᱠᱚ ᱪᱟᱞᱟᱜ ᱠᱟᱱᱟ ᱥᱠᱩᱞ ᱠᱚ, ᱩᱱ ᱡᱚᱠᱷᱟᱜ ᱜᱮ ᱠᱩᱲᱤ ᱜᱤᱫᱽᱨᱟᱹ ᱠᱚᱫᱚ ᱞᱟᱹᱭ ᱫᱚᱨᱠᱟᱨ, "ᱵᱤᱴᱤ, ᱟᱢ ᱫᱚ ᱟᱵᱚ ᱥᱟᱱᱛᱟᱲ, ᱟᱵᱚ ᱠᱷᱮᱨᱣᱟᱲ ᱦᱚᱯᱚᱱ ᱮᱨᱟ ᱠᱟᱱᱟᱢ, ᱟᱢ ᱫᱚ ᱥᱟᱱᱛᱟᱲ ᱠᱚᱲᱟ ᱨᱮᱜᱮ ᱦᱟᱸᱜ ᱡᱟᱶᱟᱭᱚᱜ ᱢᱮ᱾ ᱡᱟᱦᱟᱸ ᱛᱤᱥ ᱡᱩᱫᱤ ᱦᱚᱢ ᱠᱩᱥᱤᱭᱟᱭ ᱠᱟᱱᱟ ᱚᱠᱚᱭ ᱠᱚᱲᱟ, ᱟᱞᱮ ᱴᱷᱮᱡ ᱞᱟᱹᱭ ᱢᱮ, ᱟᱭᱳ ᱵᱟᱵᱟ ᱴᱷᱮᱡ ᱞᱟᱹᱭ ᱢᱮ, ᱟᱞᱮᱭᱟᱜ ᱠᱩᱥᱤ ᱛᱮᱜᱮ ᱟᱢ ᱫᱚ ᱡᱟᱶᱟᱭᱚᱜ ᱢᱮ, ᱟᱢᱟᱜ ᱠᱩᱥᱤ ᱛᱮᱫᱚ ᱟᱞᱚᱢ ᱡᱟᱶᱟᱭᱚᱜᱼᱟ, ᱚᱱᱠᱟ ᱫᱚ ᱟᱞᱚᱢ ᱛᱟᱞᱚᱢ ᱯᱟᱨᱚᱢ ᱞᱮᱭᱟ᱾" ᱚᱱᱟ ᱠᱟᱛᱷᱟ ᱢᱤᱫᱴᱟᱝ᱾ ᱟᱨ ᱢᱤᱫᱴᱟᱝ ᱦᱩᱭᱩᱜ ᱠᱟᱱᱟ, ᱡᱩᱫᱤ ᱦᱚᱸ ᱡᱟᱦᱟᱸᱭ ᱴᱷᱮᱱ ᱮᱱᱛᱮ ᱨᱮᱦᱚᱸ ᱡᱩᱫᱤᱢ ᱠᱩᱥᱤ ᱠᱟᱣᱫᱮᱭᱟᱢ ᱡᱟᱶᱟᱭᱚᱜ ᱠᱟᱱᱟ, ᱛᱚᱵᱮ ᱫᱚ ᱥᱟᱱᱛᱟᱲ ᱠᱚᱲᱟ ᱨᱮᱜᱮ ᱡᱟᱶᱟᱭᱚᱜ ᱢᱮ, ᱠᱷᱮᱨᱣᱟᱲ ᱴᱷᱮᱱ ᱜᱮ, ᱢᱟᱱᱮ ᱪᱷᱟᱹᱛᱤᱠ ᱴᱷᱮᱱ ᱫᱚ ᱵᱟᱝᱟ᱾ ᱪᱷᱟᱹᱛᱤᱠ ᱴᱷᱮᱱᱮᱢ ᱡᱟᱶᱟᱭᱚᱜ ᱠᱷᱟᱱ ᱯᱩᱨᱟᱹ ᱥᱟᱶᱛᱟ ᱰᱟᱢᱟᱰᱳᱞ ᱩᱛᱟᱹᱨᱚᱜᱼᱟ᱾ ᱟᱵᱚ ᱟᱠᱚ ᱵᱟᱠᱚ ᱢᱮᱪᱚᱜᱼᱟ᱾ ᱯᱮᱲᱟ ᱵᱚᱱᱫᱷᱩ ᱟᱠᱚ ᱚᱲᱟᱜ ᱮᱢ ᱪᱟᱞᱟᱜᱼᱟ, ᱚᱠᱟ ᱞᱮᱠᱟ ᱟᱠᱚ ᱚᱠᱟ ᱞᱮᱠᱟ ᱠᱚ ᱦᱤᱡᱩᱜᱼᱟ, ᱯᱩᱨᱟᱹ ᱰᱟᱢᱟᱰᱳᱞ ᱩᱛᱟᱹᱨᱚᱜᱼᱟ᱾ ᱱᱚᱜᱼᱚᱭ ᱱᱚᱣᱟ ᱠᱟᱛᱷᱟ ᱤᱧᱟᱹᱜ ᱩᱭᱦᱟᱹᱨ ᱛᱮᱫᱚ ᱱᱚᱜᱼᱚᱭ ᱱᱚᱝᱠᱟ᱾ ᱡᱩᱫᱤ ᱱᱚᱣᱟ ᱜᱨᱟᱣᱩᱱᱰ ᱞᱮᱵᱮᱞ ᱠᱷᱚᱡ, ᱱᱚᱣᱟ ᱥᱠᱩᱞ ᱠᱚᱞᱮᱡᱽ ᱴᱟᱭᱤᱢ ᱠᱷᱚᱡ ᱡᱩᱫᱤ ᱩᱱᱠᱩ ᱠᱟᱹᱴᱤᱡ ᱠᱟᱹᱴᱤᱡ ᱛᱟᱞᱟ ᱛᱟᱞᱟ ᱨᱮᱵᱚᱱ ᱞᱟᱹᱭ ᱟᱠᱚᱣᱟ ᱵᱟᱯᱞᱟ ᱠᱟᱛᱷᱟ ᱠᱚ, ᱡᱩᱫᱤ ᱡᱟᱦᱟᱸ ᱛᱤᱥᱮᱢ ᱫᱩᱞᱟᱹᱲᱤᱜ ᱟᱢ ᱵᱟᱯᱞᱟᱜ ᱠᱟᱱᱟ, ᱛᱚᱵᱮ ᱫᱚ ᱟᱞᱚᱢ ᱡᱟᱶᱟᱭᱚᱜᱼᱟ ᱪᱷᱟᱹᱛᱤᱠ ᱠᱚᱲᱟ ᱨᱮᱫᱚ, ᱫᱩᱞᱟᱹᱲ ᱦᱚᱸ ᱟᱞᱚᱢ ᱫᱩᱞᱟᱹᱲ ᱠᱚᱣᱟ᱾ ᱟᱨ ᱡᱩᱫᱤ ᱡᱟᱦᱟᱸᱭᱮᱢ ᱠᱩᱥᱤᱭᱟᱭ ᱠᱟᱱᱟ ᱥᱟᱱᱛᱟᱲ ᱠᱚᱲᱟ, ᱛᱚᱵᱮ ᱞᱟᱹᱭ ᱢᱮ, ᱡᱟᱶᱟᱭ ᱢᱮᱭᱟᱞᱮ, ᱵᱟᱠᱷᱟᱡ ᱪᱮᱫ ᱪᱤᱠᱟᱹ ᱦᱩᱭᱩᱜᱼᱟ ᱧᱮᱞ ᱦᱩᱭᱩᱜᱼᱟ᱾ ᱢᱮᱱᱠᱷᱟᱱ ᱪᱷᱟᱹᱛᱤᱠ ᱠᱚᱲᱟ ᱥᱟᱞᱟᱜ ᱫᱚ ᱥᱟᱹᱜᱟᱹᱭ ᱦᱚᱸ ᱟᱞᱚᱢ ᱫᱚᱦᱚᱭᱟ, ᱥᱮ ᱡᱟᱶᱟᱭ ᱦᱚᱸ ᱩᱱᱠᱩ ᱴᱷᱮᱡ ᱫᱚ ᱟᱞᱚᱢ ᱡᱟᱶᱟᱭ᱾ ᱱᱚᱜᱼᱚ ᱱᱚᱣᱟ ᱠᱟᱛᱷᱟ ᱞᱟᱹᱭ ᱫᱚᱨᱠᱟᱨ᱾ ᱢᱮᱱᱠᱷᱟᱱ ᱨᱤᱭᱮᱞᱤᱴᱤ ᱨᱮᱵᱚᱱ ᱦᱤᱡᱩᱜ ᱠᱷᱟᱱ, ᱠᱩᱲᱤ ᱜᱤᱫᱽᱨᱟᱹ ᱦᱩᱭᱮᱱ ᱠᱚᱲᱟ ᱜᱤᱫᱽᱨᱟᱹ ᱥᱟᱞᱟᱜ ᱚᱱᱟ ᱞᱚᱵᱽ, ᱢᱟᱱᱮ ᱞᱚᱵᱽ ᱢᱮᱴᱟᱨ ᱫᱚ ᱵᱟᱠᱚ ᱰᱤᱥᱠᱚᱥᱟ, ᱡᱚᱛᱚᱱᱟᱜ ᱠᱚ ᱰᱤᱥᱠᱚᱥᱟ᱾ ᱵᱟᱹᱵᱩ ᱪᱮᱫ ᱮᱢ ᱚᱞᱚᱜ ᱠᱟᱱᱟ, ᱚᱠᱟᱨᱮ ᱛᱤᱥ ᱯᱷᱚᱨᱢ ᱮᱢ ᱯᱚᱠᱟᱣᱟ, ᱦᱟᱱᱟ ᱯᱚᱠᱟᱣ ᱢᱮ, ᱱᱟᱣᱟ ᱯᱚᱠᱟᱣ ᱢᱮ, ᱦᱟᱸᱰᱮ ᱪᱟᱞᱟᱜ ᱢᱮ, ᱮᱠᱡᱟᱢ ᱮᱢ ᱢᱮ, ᱱᱚᱣᱟ ᱪᱟᱹᱠᱨᱤ ᱢᱮ᱾ ᱠᱩᱲᱤ ᱜᱤᱫᱽᱨᱟᱹ ᱦᱚᱸᱠᱚ ᱢᱮᱛᱟ ᱠᱚᱣᱟ, ᱯᱞᱟᱥ 2ᱢ ᱪᱟᱵᱟ ᱠᱮᱜᱼᱟ, ᱯᱞᱟᱥ 3 ᱠᱚᱨᱟᱣ ᱢᱮ, ᱠᱚᱞᱮᱡᱽ ᱠᱚ ᱪᱟᱵᱟ ᱞᱮᱠᱷᱟᱱ ᱟᱢ ᱦᱟᱱᱟ ᱞᱮ ᱯᱟᱲᱦᱟᱣ ᱦᱚᱪᱚ ᱢᱮᱭᱟ, ᱵᱟᱠᱷᱟᱡ ᱱᱚᱣᱟ ᱯᱷᱚᱨᱢ ᱯᱚᱠᱟᱣ ᱢᱮ, ᱪᱟᱹᱠᱨᱤᱭᱟᱢ᱾ ᱞᱚᱵᱽ ᱠᱟᱛᱷᱟ ᱛᱤᱥ ᱦᱚᱸ ᱵᱟᱠᱚ ᱰᱤᱥᱠᱚᱥᱚᱱᱟ᱾ ᱞᱚᱵᱽ ᱠᱟᱛᱷᱟ ᱰᱤᱥᱠᱚᱥᱚᱱ ᱫᱚᱨᱠᱟᱨᱚᱜ ᱠᱟᱱᱟ᱾ ᱵᱤᱴᱤ, ᱟᱢ ᱢᱟᱢ ᱡᱩᱣᱟᱹᱱ ᱤᱫᱤᱭᱮᱱᱟ, ᱯᱟᱞᱮ ᱚᱠᱚᱭ ᱠᱚᱲᱟ ᱠᱚ ᱟᱢ ᱥᱟᱞᱟᱜ ᱱᱚᱝᱠᱟ ᱠᱚ ᱵᱤᱦᱮᱵᱽ ᱮᱜᱼᱟ, ᱠᱤ ᱚᱠᱚᱭ ᱠᱚᱠᱚ ᱠᱩᱥᱤᱭᱟᱢ ᱠᱟᱱᱟ, ᱠᱤ ᱚᱠᱚᱭ ᱠᱚ ᱪᱮᱫ ᱠᱚ ᱢᱮᱱ ᱠᱟᱣᱟᱫ ᱢᱮᱭᱟ, ᱛᱟᱞᱟ ᱛᱟᱞᱟ ᱨᱮ ᱠᱩᱞᱤ ᱦᱚᱸ ᱫᱚᱨᱠᱟᱨ ᱠᱟᱱᱟ᱾ ᱠᱚᱲᱟ ᱜᱤᱫᱽᱨᱟᱹ ᱦᱩᱭᱮᱱ, ᱠᱩᱲᱤ ᱜᱤᱫᱽᱨᱟᱹ ᱦᱩᱭᱮᱱ, ᱯᱷᱨᱮᱱᱰᱞᱤ ᱩᱱᱠᱩ ᱥᱟᱞᱟᱜ ᱵᱤᱦᱮᱵᱽ ᱫᱚᱨᱠᱟᱨ, ᱯᱷᱨᱮᱱᱰᱞᱤ᱾ ᱡᱩᱫᱤ ᱥᱟᱥᱚᱱ ᱠᱚᱣᱟ ᱵᱚᱱ, ᱢᱟᱱᱮ ᱚᱛᱤ ᱡᱳᱨᱥᱳᱨ, ᱛᱚᱵᱮ ᱫᱚ ᱠᱚ ᱵᱚᱛᱚᱨᱚᱜᱼᱟ, ᱞᱟᱹᱭ ᱦᱚᱸ ᱵᱟᱠᱚ ᱞᱟᱹᱭᱟ᱾ ᱵᱟᱠᱚ ᱞᱟᱹᱭ ᱠᱷᱟᱱ ᱜᱮ ᱚᱱᱮ ᱚᱱᱠᱟ ᱩᱠᱩ ᱪᱩᱠᱩ ᱠᱚ ᱫᱩᱞᱟᱹᱲ ᱛᱮᱠᱚ ᱟᱺᱜᱤᱨᱚᱜᱼᱟ᱾ ᱯᱷᱨᱮᱱᱰᱞᱤ ᱵᱤᱦᱮᱵᱽ ᱫᱚᱨᱠᱟᱨ᱾ ᱥᱟᱥᱚᱱ ᱫᱚ ᱥᱟᱥᱚᱱ ᱡᱟᱭᱜᱟ ᱨᱮ, ᱡᱟᱦᱟᱸ ᱞᱮᱠᱟ ᱥᱟᱥᱚᱱ ᱠᱟᱛᱷᱟ, ᱢᱮᱱᱠᱷᱟᱱ ᱮᱱᱛᱮ ᱨᱮᱦᱚᱸ ᱯᱷᱤᱞᱤᱝᱥ ᱠᱚᱫᱚ ᱥᱮᱭᱟᱨ ᱫᱚᱨᱠᱟᱨ, ᱯᱷᱨᱮᱱᱰᱞᱤ ᱢᱮᱥᱟ ᱫᱚᱨᱠᱟᱨ ᱜᱤᱫᱽᱨᱟᱹ ᱠᱚ ᱥᱟᱞᱟᱜ᱾ ᱤᱱᱟᱹ ᱠᱷᱟᱱ ᱫᱚ ᱦᱩᱭ ᱫᱟᱲᱮᱭᱟᱜᱼᱟ ᱟᱠᱚᱣᱟᱜ ᱯᱷᱤᱞᱤᱝᱥ ᱟᱵᱚ ᱴᱷᱮᱡ ᱠᱚ ᱥᱮᱭᱟᱨᱟ᱾ ᱦᱚᱸ, ᱴᱷᱤᱠ ᱜᱮᱭᱟ, ᱢᱤᱫ ᱦᱚᱲ ᱡᱩᱫᱤ ᱵᱟᱵᱟᱭ ᱵᱚᱛᱚᱨᱟᱭ ᱠᱟᱱᱟ, ᱟᱭᱳ ᱴᱷᱮᱡ ᱥᱮᱭᱟᱨ ᱢᱮ, ᱟᱭᱳᱭ ᱠᱩᱞᱤ ᱫᱟᱲᱮᱭᱟᱭᱟᱭ᱾ ᱟᱨ ᱡᱩᱫᱤ ᱢᱤᱫ ᱦᱚᱲ ᱟᱭᱳᱭ ᱨᱟᱹᱜᱤ ᱜᱮᱭᱟᱭ, ᱴᱷᱤᱠ ᱜᱮᱭᱟ, ᱵᱟᱵᱟ ᱴᱷᱮᱡ ᱥᱮᱭᱟᱨ ᱢᱮ, ᱵᱟᱵᱟᱭ ᱠᱩᱞᱤ ᱫᱟᱲᱮᱭᱟᱭᱟ᱾ ᱛᱚ ᱟᱵᱚ ᱯᱷᱮᱢᱤᱞᱤ ᱨᱮ ᱚᱱᱠᱟ ᱦᱚᱸ ᱟᱭᱳ ᱵᱟᱵᱟ ᱱᱟᱥᱮᱱᱟᱜ ᱦᱚᱸ ᱵᱩᱡᱷᱟᱹᱜ ᱫᱚᱨᱠᱟᱨ ᱤᱱᱠᱟᱹ, ᱡᱩᱫᱤ ᱵᱟᱵᱟ ᱵᱚᱱ ᱨᱟᱹᱜᱤ ᱜᱮᱭᱟ, ᱛᱚᱵᱮ ᱫᱚ ᱟᱭᱳ ᱫᱚ ᱥᱚᱯᱷᱴᱚᱜ ᱛᱟᱵᱚᱱ ᱯᱮ᱾ ᱟᱨ ᱡᱩᱫᱤ ᱟᱭᱳ ᱵᱚᱱ ᱨᱟᱹᱜᱤ ᱜᱮᱭᱟ, ᱵᱟᱵᱟ ᱥᱚᱯᱷᱴᱚᱜ ᱛᱟᱵᱚᱱ ᱯᱮ, ᱢᱟᱱᱮ ᱱᱚᱨᱚᱢ ᱧᱚᱜᱚᱜ ᱯᱮ᱾ ᱡᱮ ᱵᱟᱱᱟ ᱦᱚᱲ ᱟᱭᱳ ᱦᱚᱸ ᱨᱟᱹᱜᱤ, ᱵᱟᱵᱟ ᱦᱚᱸ ᱨᱟᱹᱜᱤ, ᱚᱱᱠᱟ ᱫᱚ ᱟᱞᱚᱵᱚᱱ ᱵᱤᱦᱮᱵᱽ ᱢᱟ, ᱵᱟᱠᱷᱟᱡ ᱜᱤᱫᱽᱨᱟᱹ ᱠᱚ ᱵᱚᱛᱚᱨᱚᱜᱼᱟ᱾ ᱜᱤᱫᱽᱨᱟᱹᱭ ᱞᱟᱹᱭᱟ, "ᱤᱧ ᱱᱩᱭ ᱴᱷᱮᱱ ᱥᱮᱭᱟᱨᱟᱹᱧ ᱪᱮ ᱦᱟᱹᱱᱤ ᱴᱷᱮᱱ ᱪᱮ, ᱦᱟᱹᱱᱤ ᱦᱚᱸᱭ ᱚᱫᱷᱟᱭᱤᱧᱟᱭ, ᱱᱟᱹᱭ ᱦᱚᱸᱭ ᱚᱫᱷᱟᱭᱤᱧᱟᱭ, ᱛᱚᱵᱮ ᱫᱚ ᱵᱟᱹᱧ ᱥᱮᱭᱟᱨᱟ᱾" ᱡᱟᱦᱟᱸ ᱠᱷᱟᱹᱛᱤᱨ ᱢᱩᱪᱟᱹᱫ ᱨᱮ ᱱᱚᱜᱼᱚᱭ ᱱᱚᱝᱠᱟ ᱥᱴᱮᱯ ᱠᱚ ᱦᱟᱛᱟᱣᱟ, ᱟᱺᱜᱤᱨᱚᱜᱼᱟ ᱠᱚ᱾ ᱟᱫᱚ ᱟᱵᱚ ᱛᱚᱞ ᱟᱹᱜᱩ ᱠᱟᱛᱮ ᱡᱚᱠᱷᱚᱱ ᱵᱚᱱ ᱵᱤᱪᱟᱹᱨ ᱟᱠᱚᱣᱟ, ᱩᱱᱤ ᱢᱟ ᱢᱤᱫ ᱠᱮᱨᱟᱴ ᱩᱱ ᱡᱚᱠᱷᱟᱜ ᱢᱟᱭ ᱞᱟᱹᱭᱟ, "ᱤᱧ ᱫᱚ ᱱᱩᱭ ᱴᱷᱮᱡ ᱜᱤᱧ ᱡᱟᱶᱟᱭᱚᱜᱼᱟ, ᱱᱩᱭ ᱴᱷᱮᱡ ᱜᱤᱧ ᱡᱟᱶᱟᱭᱚᱜᱼᱟ", ᱩᱱᱤ ᱪᱷᱟᱹᱛᱤᱠ ᱮ ᱦᱩᱭᱮᱱ, ᱡᱟᱦᱟᱱᱤᱡ ᱮ ᱦᱩᱭᱮᱱ, "ᱤᱧ ᱢᱟ ᱱᱩᱭ ᱴᱷᱮᱡ ᱜᱤᱧ ᱡᱟᱶᱟᱭᱚᱜᱼᱟ᱾" ᱪᱮᱫ ᱵᱚᱱ ᱪᱤᱠᱟᱹ ᱫᱟᱲᱮᱭᱟᱜᱼᱟ? ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱥᱩᱥᱟᱹᱨᱤᱭᱟᱹ ᱠᱚ, ᱢᱚᱬᱮ ᱢᱟᱯᱟᱧᱡᱤ, ᱡᱟᱦᱟᱸᱭ ᱢᱟᱹᱡᱷᱤ ᱯᱟᱨᱜᱟᱱᱟ ᱠᱚᱫᱚ ᱢᱩᱪᱟᱹᱫ ᱨᱮ ᱢᱤᱫᱴᱟᱝ ᱠᱟᱛᱷᱟ ᱵᱚᱱ ᱞᱟᱹᱭᱟ, ᱱᱩᱭ ᱫᱚᱵᱚᱱ ᱚᱰᱚᱠᱮᱭᱟ ST ᱠᱷᱚᱱ, ᱟᱨ ᱱᱩᱭ ᱫᱚ ᱥᱟᱶᱛᱟ ᱠᱷᱚᱱ ᱵᱚᱱ ᱵᱟᱦᱨᱮ ᱜᱤᱰᱤᱭᱮᱭᱟ᱾ ᱱᱮᱜᱼᱮ ᱱᱤᱭᱟᱹ ᱠᱟᱛᱷᱟ ᱜᱮᱵᱚᱱ ᱞᱟᱹᱭ ᱫᱟᱲᱮᱭᱟᱜᱼᱟ, ᱡᱟᱹᱥᱛᱤ ᱫᱚ ᱪᱮᱫ ᱦᱚᱸ ᱵᱟᱝᱟ᱾ ᱥᱩᱫᱟᱢ ᱢᱟᱨᱰᱤ, ᱵᱷᱚᱸᱡᱽ ᱫᱤᱥᱚᱢ ᱨᱤᱱᱤᱡ ᱥᱩᱫᱟᱢ ᱢᱟᱨᱰᱤ, MP ᱱᱤᱭᱟᱹ ᱫᱷᱟᱣ ᱮ ᱛᱤᱸᱜᱩ ᱞᱮᱱᱟᱭ, ᱦᱟᱨᱟᱣᱮᱱᱟᱭ, ᱤᱱᱟᱹ ᱢᱟᱲᱟᱝ ᱨᱮ MLA ᱠᱚ ᱟᱹᱰᱤ ᱫᱷᱟᱣ ᱮ ᱫᱟᱲᱮᱭᱟᱜ ᱠᱟᱱᱟᱭ, ᱡᱷᱟᱲᱠᱷᱚᱸᱰ ᱯᱟᱨᱴᱤ ᱠᱷᱚᱡ, BJD party ᱠᱷᱚᱡ ᱟᱹᱰᱤ ᱫᱷᱟᱣ ᱢᱤᱱᱤᱥᱴᱟᱨ ᱠᱚᱦᱚᱸᱭ ᱦᱩᱭ ᱟᱠᱟᱱᱟᱭ᱾ ᱟᱡᱤᱡ ᱦᱚᱯᱚᱱ ᱮᱨᱟ ᱟᱸᱡᱚᱢᱮᱱᱟ ᱜᱚᱴᱟ ᱵᱟᱵᱽᱲᱮ ᱠᱚᱲᱟ ᱨᱮ ᱡᱟᱶᱟᱭᱮᱱᱟᱭ᱾ ᱥᱟᱶᱛᱟ ᱠᱷᱚᱡ ᱵᱚᱱ ᱩᱰᱩᱠᱮᱭᱟ ᱥᱩᱫᱟᱢ ᱢᱟᱨᱰᱤ᱾ ᱠᱩᱥᱚᱯᱩᱛᱛᱚᱲᱤᱠᱟ ᱡᱟᱦᱟᱸ ᱯᱩᱛᱲᱟᱹ ᱟᱛᱟᱨ ᱠᱮᱫᱮᱭᱟ ᱠᱚ, ᱵᱷᱟᱸᱰᱟᱱ ᱠᱚ ᱩᱢᱮᱱᱟ ᱚᱠᱟ ᱚᱠᱟ ᱡᱟᱭᱜᱟ ᱨᱮ, ᱥᱩᱫᱟᱢ ᱢᱟᱨᱰᱤ ᱫᱚ ᱵᱟᱵᱚᱱ ᱦᱮᱡ ᱦᱚᱪᱚᱭᱟ᱾ ᱱᱤᱭᱟᱹ ᱫᱷᱟᱣ MP ᱛᱤᱸᱜᱩ ᱞᱮᱱᱟᱭ, MP ᱛᱤᱸᱜᱩ ᱞᱮᱱᱟᱭ᱾ ᱡᱩᱫᱤ ᱩᱱᱟᱹᱜ ᱵᱚᱱ ᱨᱟᱹᱜᱤᱭᱟᱭ ᱠᱟᱱ ᱛᱟᱦᱮᱸᱜᱼᱟ ᱥᱟᱱᱛᱟᱲ, ᱢᱤᱫᱴᱟᱝ ᱦᱚᱸ ᱵᱷᱳᱴ ᱵᱟᱵᱚᱱ ᱮᱢ ᱠᱮᱭᱟ, ᱠᱷᱟᱹᱞᱤ ᱫᱤᱠᱩ ᱛᱮᱫ ᱠᱚ ᱮᱢ ᱠᱮᱭᱟ᱾ ᱵᱟᱝᱟ, ᱟᱹᱰᱤᱜᱟᱱ ᱵᱷᱳᱴ ᱮ ᱧᱟᱢ ᱞᱮᱜᱼᱟᱭ ᱥᱟᱱᱛᱟᱲᱟᱜ ᱵᱷᱳᱴ᱾ ᱠᱷᱩᱵ ᱠᱚᱢ ᱵᱷᱳᱴ ᱛᱮ ᱦᱟᱨᱟᱣ ᱟᱠᱟᱱᱟᱭ, ᱟᱹᱰᱤᱜᱟᱱ ᱵᱷᱳᱴ ᱮ ᱧᱟᱢ ᱞᱮᱜᱼᱟᱭ ᱥᱟᱱᱛᱟᱲᱟᱜ᱾ ᱛᱚᱵᱮ ᱡᱟᱦᱟᱸᱭ ᱥᱟᱱᱛᱟᱲ ᱵᱚᱱ ᱨᱟᱹᱜᱤᱭᱟᱭ ᱠᱟᱱ ᱛᱟᱦᱮᱸᱜᱼᱟ, ᱩᱱᱤ ᱥᱟᱶᱛᱟ ᱰᱟᱢᱟᱰᱩᱞ ᱞᱮᱜᱼᱟᱭ, ᱩᱱᱤ ᱠᱷᱟᱹᱛᱤᱨ ᱦᱟᱱᱠᱟᱭᱮᱱᱟ ᱱᱷᱟᱝᱠᱟᱭᱮᱱᱟ, ᱩᱱᱤ ᱧᱩᱛᱩᱢ ᱛᱮᱵᱚᱱ ᱵᱷᱟᱸᱰᱟᱱ ᱮᱱᱟ, ᱪᱤᱠᱟᱹᱭᱮᱱᱟ, ᱟᱨᱦᱚᱸ ᱩᱱᱤ ᱜᱮᱵᱚᱱ ᱥᱟᱯᱳᱨᱴ ᱠᱮᱫᱮ ᱛᱮ ᱵᱷᱳᱴ ᱵᱚᱱ ᱮᱢᱟ ᱫᱮᱭᱟ᱾ ᱪᱮᱫ ᱟᱫᱚ ᱪᱮᱫ, ᱚᱠᱟ ᱪᱮᱫ ᱵᱚᱱ ᱪᱤᱠᱟᱹᱭᱮᱜᱼᱟ? ᱟᱵᱚ ᱛᱮᱵᱚᱱ ᱠᱩᱞᱤᱜ ᱢᱟ, ᱪᱮᱫ ᱵᱚᱱ ᱪᱤᱠᱟᱹᱭᱟ? ᱡᱩᱫᱤ ᱢᱤᱫ ᱦᱚᱲ ᱯᱟᱱᱤᱥᱢᱮᱱᱴ ᱵᱚᱱ ᱮᱢᱟᱭᱟ, ᱵᱷᱟᱜᱮ ᱴᱷᱤᱠ ᱯᱟᱱᱤᱥᱢᱮᱱᱴ ᱵᱟᱵᱚᱱ ᱮᱢ ᱫᱟᱲᱮᱭᱟᱭ ᱠᱟᱱᱟ᱾ ᱡᱩᱫᱤ ᱢᱤᱫ ᱦᱚᱲᱟᱜ ᱢᱤᱫᱴᱟᱝ ᱠᱟᱛᱷᱟ ᱵᱚᱱ ᱞᱟᱹᱭᱮᱜᱼᱟ, ᱚᱱᱟ ᱠᱟᱛᱷᱟ ᱨᱮᱱᱟᱜ ᱫᱟᱢ ᱵᱟᱝ ᱛᱟᱦᱮᱱ ᱠᱟᱱᱟ᱾ ᱱᱚᱜᱼᱚ ᱱᱚᱝᱠᱟ ᱟᱵᱚᱨᱮᱱ ᱦᱚᱲ ᱜᱮ ᱱᱤᱛ ᱫᱚᱢ ᱞᱟᱹᱭᱟ, "ᱵᱟᱝᱟ, ᱩᱱᱤ ᱫᱚᱧ ᱵᱟᱫ ᱜᱤᱰᱤ ᱠᱮᱫᱮᱭᱟ", ᱟᱨ ᱠᱤᱪᱷᱩ ᱫᱤᱱ ᱯᱚᱨᱮ ᱫᱚ ᱡᱚᱠᱷᱚᱱ ᱴᱟᱠᱟ ᱯᱩᱭᱥᱟᱹ ᱩᱱᱤ ᱦᱟᱹᱴᱤᱧᱟᱭ, ᱵᱷᱳᱴᱤᱝ ᱴᱟᱭᱤᱢ ᱨᱮ ᱧᱩᱣᱟᱜ ᱠᱚᱭ ᱮᱢᱟᱢᱟᱭ, ᱡᱚᱢᱟᱜ ᱠᱚᱭ ᱮᱢᱟᱭ, ᱟᱨᱦᱚᱸ ᱩᱱᱤ ᱜᱮᱢ ᱥᱟᱯᱳᱨᱴᱮᱜᱼᱟ, ᱡᱚᱭ ᱡᱚᱭ᱾ ᱱᱤᱭᱟᱹ ᱫᱷᱟᱣ ᱡᱟᱦᱟᱸ ᱛᱤᱱᱟᱹᱜ ᱜᱮ ᱢᱤᱴᱤᱝ ᱦᱩᱭ ᱞᱮᱱᱟ ᱥᱮ ᱥᱩᱫᱟᱢ ᱢᱟᱨᱰᱤᱭᱟᱜ, ᱟᱞᱮᱭᱟᱜ ᱵᱞᱚᱠ ᱦᱩᱭᱮᱱ, ᱡᱟᱦᱟᱸ ᱵᱞᱚᱠ ᱦᱩᱭᱮᱱ, ᱵᱷᱚᱸᱡᱽ ᱫᱤᱥᱚᱢ ᱨᱮ ᱢᱮᱠᱥᱤᱢᱟᱢ ᱯᱟᱨᱥᱮᱱᱴᱮᱡᱽ ᱫᱚ ᱥᱟᱱᱛᱟᱲ ᱦᱚᱲ ᱠᱚ ᱛᱟᱦᱮᱸ ᱠᱟᱱᱟ᱾ ᱩᱱᱟᱹᱜ ᱯᱮ ᱨᱟᱹᱜᱤᱭᱟᱭ ᱠᱟᱱ ᱛᱟᱦᱮᱸᱜᱼᱟ, ᱩᱱᱤ ᱪᱮᱫᱟᱜ ᱯᱮ ᱜᱚᱲᱚ ᱟᱫᱮ ᱛᱟᱦᱮᱸᱜᱼᱟ ᱛᱚᱵᱮ ᱯᱨᱚᱪᱟᱨ ᱠᱚᱫᱚ? ᱠᱟᱛᱷᱟ ᱫᱚ ᱱᱚᱜᱼᱚᱭ ᱱᱚᱣᱟ, ᱟᱹᱰᱤ ᱞᱚᱜᱚᱱ ᱵᱚᱱ ᱟᱹᱠᱷᱨᱤᱧᱚᱜᱼᱟ ᱟᱵᱚ ᱱᱟᱪᱟᱨ ᱦᱚᱲ ᱫᱚ᱾ ᱱᱚᱜᱼᱚᱭ ᱱᱚᱣᱟ ᱠᱟᱱᱟ ᱠᱟᱛᱷᱟ ᱫᱚ, ᱮᱴᱟᱜ ᱥᱮᱱ ᱵᱟᱹᱧ ᱤᱫᱤᱭᱟ ᱠᱟᱛᱷᱟ᱾ ᱛᱚ ᱱᱚᱜᱼᱚ ᱱᱚᱣᱟ ᱫᱤᱠᱩ ᱠᱚᱲᱟ ᱟᱨ ᱥᱟᱱᱛᱟᱲ ᱠᱩᱲᱤ ᱵᱷᱤᱛᱤᱨ ᱨᱮᱱᱟᱜ ᱮᱴᱠᱮᱴᱚᱬᱮ ᱫᱚ ᱡᱟᱦᱟᱸ ᱞᱮᱠᱟᱧ ᱞᱟᱹᱭ ᱠᱮᱜᱼᱟ, ᱱᱚᱜᱼᱚᱭ ᱱᱚᱣᱟ ᱠᱚᱜᱮ ᱦᱩᱭ ᱠᱚᱜᱼᱟ᱾ ᱟᱵᱚᱣᱟᱜ ᱜᱮ ᱵᱷᱩᱞ ᱠᱚᱫᱚ, ᱜᱟᱨᱰᱤᱭᱟᱱ ᱠᱚᱣᱟᱜ ᱜᱮ, ᱯᱩᱭᱞᱩ ᱠᱷᱚᱱ ᱵᱟᱵᱚᱱ ᱴᱨᱮᱱᱤᱝ ᱠᱟᱫᱮᱭᱟ, ᱥᱤᱠᱷᱱᱟᱹᱛ ᱚᱱᱠᱟᱱᱟᱜ ᱵᱟᱵᱚᱱ ᱮᱢ ᱠᱟᱣᱫᱮᱭᱟ, ᱡᱟᱦᱟᱸ ᱠᱷᱟᱹᱛᱤᱨ ᱱᱤᱛᱟᱜ ᱨᱮᱡᱟᱞᱴ ᱱᱚᱝᱠᱟᱱᱟᱜ ᱵᱚᱱ ᱧᱟᱢ ᱠᱮᱜᱼᱟ᱾ ᱪᱮᱫ ᱵᱚᱱ ᱪᱤᱠᱟᱹ ᱫᱟᱲᱮᱭᱟᱜᱼᱟ? সার্টিফিকেট চেঞ্জ করতে হয়, এটা কি সমাজের আমার উপর কি প্রেসার যে সার্টিফিকেট তোকে চেঞ্জ করতে হবে? এটা কি কোনো আইন নিয়ম না অন্য কিছু? এটা শুনতে চাচ্ছি। হ্যাঁ, না, তুই বল এবার। আচ্ছা, হাপে ᱛᱷᱤᱨ ᱠᱚᱜ ᱢᱮ᱾ আমি তো চেঞ্জ করতে চাই না। এবার আমাকে যদি আমার সমাজ বলে তোকে চেঞ্জ করতে হবে, এটা কি কোনো নিয়মের মধ্যে পড়ে? ওটা আমি জানি না, আমাকে যেন বোঝানো হয়। ᱟᱢ ᱮᱴᱟᱜ ᱡᱟᱹᱛᱤ ᱨᱮᱢ ᱡᱟᱶᱟᱭ ᱞᱮᱱᱠᱷᱟᱡ, ᱟᱢᱟᱜ ᱡᱟᱦᱟᱸ ᱵᱟᱭᱳᱰᱟᱴᱟ ᱢᱮᱱᱟᱜ ᱛᱟᱢᱟ, ᱦᱮᱸ, ᱱᱚᱣᱟ ᱫᱚ ᱟᱢ ᱡᱚᱠᱷᱚᱱ ᱨᱟᱭ ᱨᱮᱢ ᱪᱟᱞᱟᱜᱼᱟ, ᱛᱚᱠᱷᱚᱱ ᱟᱢ ᱨᱟᱭ ᱨᱮᱢ ᱵᱚᱞᱚᱜᱼᱟ, ᱟᱢᱟᱜ ᱡᱟᱦᱟᱸ ᱰᱚᱠᱩᱢᱮᱱᱴ ᱛᱚᱛᱛᱷᱚ ᱢᱮᱱᱟᱜ ᱛᱟᱢᱟ, ᱡᱚᱛᱚ ᱟᱲᱟᱜ ᱜᱤᱰᱤ ᱠᱟᱜ ᱦᱩᱭᱩᱜ ᱛᱟᱢᱟ᱾ ᱦᱮᱸ᱾ ᱠᱚᱱᱵᱷᱟᱨᱴ ᱟᱨᱠᱤ᱾ ᱱᱚᱣᱟ ᱫᱚ ᱴᱷᱤᱠ ᱜᱮᱭᱟ᱾ ᱦᱳᱭ᱾ ᱛᱚ ᱱᱚᱣᱟ ᱫᱚ ᱪᱮᱫ ᱟᱭᱤᱱ ᱵᱮᱵᱚᱥᱛᱷᱟ, ᱠᱳᱱᱳ ᱱᱤᱛᱤ ᱠᱟᱱᱟ, ᱱᱚᱣᱟ ᱫᱚ ᱪᱮᱫ ᱠᱟᱱᱟ? ᱥᱚᱢᱟᱡᱽ ᱨᱮᱭᱟᱜ ᱟᱹᱨᱤᱪᱟᱹᱞᱤ, ᱞᱟᱭᱼᱞᱟᱠᱪᱟᱨ, ᱟᱪᱟᱨ ᱵᱤᱪᱟᱹᱨ ᱠᱟᱱᱟ ᱱᱚᱣᱟ ᱫᱚ᱾ ᱟᱪᱪᱷᱟ, ᱥᱚᱢᱟᱡᱽ ᱨᱮᱭᱟᱜ ᱦᱳᱭ᱾ ᱪᱟᱯ᱾ ᱦᱮᱸ, ᱴᱷᱤᱠ ᱠᱟᱛᱷᱟ᱾ ᱱᱚᱣᱟ ᱫᱚ ᱪᱟᱯ ᱠᱟᱱᱟ, ᱪᱟᱯ᱾ ᱵᱟᱝ, ᱪᱟᱯ ᱫᱚ ᱵᱟᱝ ᱠᱟᱱᱟ, ᱱᱚᱣᱟ ᱫᱚ ᱥᱚᱨᱠᱟᱨᱤ ᱵᱷᱟᱵᱮ ᱦᱚᱸ᱾ ᱟᱪᱪᱷᱟ, ᱥᱚᱢᱟᱡᱽ ᱮᱢ ᱞᱮᱵᱮᱫ ᱞᱚᱴᱚᱢ ᱫᱟ, ᱟᱨᱮᱢ ᱦᱚᱲᱟᱜ ᱮᱢ ᱪᱤᱱᱛᱟᱹᱜ ᱠᱟᱱᱟ᱾ ᱞᱟᱹᱞᱟᱹᱭ ᱟᱞᱚ ᱵᱮᱱ ᱪᱟᱞᱟᱜᱼᱟ᱾ ᱦᱟᱯᱮ, ᱦᱟᱯᱮ, ᱦᱟᱯᱮ᱾ ᱥᱟᱱᱟᱢᱮ ᱵᱷᱩᱞ ᱪᱟᱵᱟᱣ ᱠᱟᱱᱟ᱾ ᱵᱷᱩᱞ ᱠᱟᱱᱟ᱾ ᱦᱟᱺᱰᱤ ᱠᱚ ᱧᱩ ᱞᱮᱠᱷᱟᱱ ᱦᱚᱲ ᱠᱚ ᱵᱷᱩᱞᱩᱜᱼᱟ ᱥᱮ ᱵᱟᱝ? ᱵᱚᱦᱚᱜ ᱵᱟᱹᱲᱤᱡ ᱢᱟᱱᱮ ᱚᱱᱠᱟ ᱪᱟᱵᱟᱣ ᱵᱷᱩᱞ ᱠᱟᱱᱟ᱾ ᱠᱟᱱᱟ᱾ ᱟᱢ ᱠᱷᱟᱹᱞᱤ ᱱᱤᱭᱟᱹᱧ ᱠᱩᱞᱤ ᱠᱟᱜ ᱢᱮᱭᱟ, ᱟᱢ ᱡᱟᱶᱟᱭ ᱠᱟᱛᱮ ᱟᱢ ᱦᱚᱲᱮᱢ ᱛᱟᱦᱮᱱᱟ ᱥᱮ ᱫᱤᱠᱩ ᱨᱮᱢ? ᱦᱳᱭ᱾ তোমাদের একটাই বক্তব্য হচ্ছে, তুমি যেহেতু অন্য কাস্টে বা অন্য, মানে, সম্প্রদায়ের ভিতর চলে যাচ্ছ, তুমি যেন আমাদের যে ট্রাইবাল যে সম্প্রদায়ের যে সুযোগ সুবিধা সরকারিগত, সেটা যেন আমি না পাই, এটাই তোমাদের, মানে, চাওয়া পাওয়া নাকি? এক কথা, আমাদেরকে যেন কেউ ঠকাতে না পারে, আমাদের সুযোগ সুবিধাগুলো যেন কেউ নিতে না পারে, এটাই তো মেন চাওয়া পাওয়া। তো এটা আমিও চাই, আমার সুযোগ সুবিধা যেন কেউ নিতে না পারা। এবার আমি পাওয়া মানে আমার হাজবেন্ড পাওয়া, এবার আমার হাজবেন্ড পাওয়া মানে আমার হাজবেন্ডের ফ্যামিলি পাওয়া, মানে অন্য একটা ফ্যামিলি পাওয়া। তো সেটা তোমাদের চাওয়া পাওয়া, তাই না? এবার আমারও সেটাই চাওয়া পাওয়া, কিন্তু তোমরা আমাকে নিয়ে এতটা ভেবেছো, তার জন্য আমি খুবই কৃতজ্ঞ যে আমার জন্য, আমার ভালোর জন্য এতটা ভেবেছো। এবার আমার ভবিষ্যৎ কি হবে না হবে সেটা দেখা যাবে। আমি এখানেও অসুখী হতে পারি। এখন নিজের সম্প্রদায়ের একটা ছেলের কাছে গেলে ওখানেও দেখা গেল ছেলেটা গলা টিপে মেরে দিল, এরকম যে হবে না তারও গ্যারান্টি। তো এটা আমার সম্পূর্ণ ভাগ্যের ব্যাপার। এখন ওখানে যদি পরের দিনও মরে যাই তো মরে যাই, ওটা আমার, আমি নিজে রিস্ক নিচ্ছি। আমি সমাজের কাছে হাত জোড় করে আমার নত স্বীকার করছি এবং আমি ক্ষমা প্রার্থী। এটার চিন্তা কাউকে করতে হবে না, এমনকি আমার মা বাবাকেও নয়, সেটা স্বীকার আমি করছি। তোমরা যদি এসডিও অফিসে গিয়ে আমার সার্টিফিকেট চেঞ্জ করে দিতে পারো, সেটা তোমাদের দায়, তোমরা করো, আমি রাজি। আর এসসি এসটির ভিতর আহামরি এমনও কোনো ডিস্টেন্স বা পার্থক্য নেই। আমরা যদি ইন ফিউচার চাকরিও হয়, সেটা এসসি ক্যাটাগরি থেকে হচ্ছে, মানে আমার হাজবেন্ড যে ক্যাটাগরি, আমি তো সেই ক্যাটাগরিতে যাবো, রাইট? তো আমার হাজবেন্ডের ক্যাটাগরিতে হচ্ছে না জেনারেল ক্যাটাগরিতে হচ্ছে? তুমি তো আশেপাশের লোক, তুমি তো হারা যাও না, আজকে আমি প্রথম চিনলাম তোমাকে, যাই হোক। সেটা খোঁজটা নিয়ে রেখো, বাস। এসডিও অফিসে তোমরা যাও, বাস। ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾